ᱛᱷᱚᱲᱟ ᱜᱟᱱ ᱢᱩᱜᱽ ᱫᱟᱹᱞ ᱵᱚᱱ ᱦᱟᱛᱟᱣ ᱟᱠᱟᱫᱟ᱾ ᱟᱨᱟᱜ ᱠᱷᱟᱹᱰᱤ ᱫᱚ ᱱᱚᱣᱟ ᱡᱚᱠᱷᱚᱡ ᱫᱚᱵᱚᱱ ᱟᱹᱨᱩᱵ ᱥᱟᱯᱷᱟ ᱟᱠᱟᱫᱟ ᱟᱨ ᱵᱚᱱ ᱜᱮᱫ ᱟᱠᱟᱫᱟ᱾ ᱥᱚᱭᱟᱵᱤᱱ ᱵᱚᱲᱤ ᱨᱮ ᱫᱟᱜ ᱵᱚᱱ ᱫᱩᱞᱟᱜ ᱠᱟᱱᱟ ᱟᱨ ᱵᱚᱱ ᱞᱚᱦᱚᱫ ᱦᱟᱛᱟᱲ ᱠᱟᱫᱟ᱾ ᱯᱨᱮᱥᱟᱨ ᱠᱩᱠᱟᱨ ᱨᱮ ᱱᱚᱣᱟ ᱢᱩᱜᱽ ᱫᱟᱹᱞ ᱵᱚᱱ ᱮᱢ ᱠᱮᱫᱟ, ᱛᱷᱚᱲᱟ ᱜᱟᱱ ᱫᱟᱜ ᱵᱚᱱ ᱫᱩᱞ ᱟᱫᱟ, ᱥᱟᱥᱟᱝ ᱵᱚᱱ ᱞᱟᱜᱟᱣ ᱟᱫᱟ, ᱵᱩᱞᱩᱝ ᱵᱚᱱ ᱞᱟᱜᱟᱣ ᱟᱫᱟ, ᱛᱷᱚᱲᱟ ᱜᱟᱱ ᱥᱩᱱᱩᱢ ᱵᱚᱱ ᱫᱩᱞ ᱟᱫᱟ᱾ ᱯᱨᱮᱥᱟᱨ ᱠᱩᱠᱟᱨ ᱨᱮᱱᱟᱜ ᱰᱷᱟᱠᱱᱟ ᱵᱚᱱ ᱞᱟᱜᱟᱣ ᱠᱮᱫᱟ ᱟᱨ ᱚᱱᱟ ᱦᱩᱭᱥᱮᱞ ᱵᱚᱱ ᱞᱟᱜᱟᱣ ᱟᱫᱟ ᱟᱨ ᱜᱮᱥ ᱨᱮᱵᱚᱱ ᱪᱚᱸᱫᱟ ᱟᱠᱟᱫᱟ ᱯᱷᱩᱞ ᱟᱸᱪ ᱨᱮ ᱯᱩᱱ ᱫᱷᱟᱣ ᱵᱚᱱ ᱥᱤᱴᱤ ᱚᱪᱚᱣᱟᱜᱼᱟ᱾ ᱜᱮᱥ ᱨᱮ ᱠᱚᱨᱦᱟᱭ ᱫᱚ ᱫᱷᱤᱯᱟᱹᱣ ᱟᱠᱟᱱ ᱛᱟᱵᱚᱱᱟ, ᱥᱩᱱᱩᱢ ᱵᱚᱱ ᱫᱩᱞᱟᱜ ᱠᱟᱱᱟ᱾ ᱥᱩᱱᱩᱢ ᱫᱚ ᱞᱚᱞᱚ ᱟᱠᱟᱱᱟ᱾ ᱱᱚᱣᱟ ᱥᱚᱭᱟᱵᱤᱱ ᱵᱚᱲᱤ ᱵᱚᱱ ᱠᱷᱟᱸᱡᱚᱭᱮᱫᱟ᱾ ᱥᱚᱭᱟᱵᱤᱱ ᱵᱚᱲᱤ ᱫᱚ ᱵᱷᱟᱡᱟᱭᱮᱱ ᱛᱟᱵᱚᱱᱟ, ᱚᱣᱟᱨ ᱠᱟᱜ ᱠᱟᱱᱟ᱾ ᱥᱟᱨᱮᱡ ᱥᱩᱱᱩᱢ ᱨᱮᱜᱮ ᱯᱟᱸᱪ ᱯᱷᱚᱲᱚᱱ ᱟᱨ ᱢᱟᱹᱨᱤᱪ ᱵᱚᱱ ᱠᱷᱟᱸᱡᱚ ᱠᱮᱫᱟ᱾ ᱵᱟᱹᱴᱤ ᱦᱚᱯᱚᱱ ᱨᱮ ᱯᱮᱸᱭᱟᱡᱽ ᱵᱚᱱ ᱜᱮᱫ ᱟᱠᱟᱫᱟ ᱢᱤᱫᱴᱟᱝ, ᱟᱨ ᱵᱟᱨᱭᱟ ᱯᱮᱭᱟ ᱨᱚᱥᱩᱱ ᱟᱨ ᱡᱷᱟᱞ ᱞᱟᱹᱜᱤᱫ ᱢᱟᱹᱨᱤᱪ ᱵᱚᱱ ᱜᱮᱫ ᱟᱠᱟᱫᱟ, ᱪᱤᱨᱟᱹᱣ ᱟᱠᱟᱫᱟ ᱵᱚᱱ, ᱚᱱᱟ ᱵᱚᱱ ᱠᱷᱟᱸᱡᱚᱭᱮᱫᱟ᱾ ᱯᱮᱸᱭᱟᱡᱽ ᱠᱚ ᱠᱷᱟᱸᱡᱚ ᱵᱟᱲᱟ ᱠᱟᱛᱮ ᱜᱮ ᱱᱚᱝᱠᱟ ᱵᱚᱱ ᱜᱷᱟᱱᱴᱟᱣᱟᱜ ᱠᱟᱱᱟ᱾ ᱯᱮᱸᱭᱟᱡᱽ ᱫᱚ ᱵᱷᱟᱡᱟᱭᱮᱱᱟ, ᱱᱚᱣᱟ ᱟᱨᱟᱜ ᱠᱷᱟᱹᱰᱤ ᱵᱚᱱ ᱠᱷᱟᱸᱡᱚ ᱞᱮᱜᱮ᱾ ᱟᱫᱟᱜ ᱞᱮᱠᱟ ᱵᱩᱞᱩᱝ ᱵᱚᱱ ᱞᱟᱜᱟᱣᱟᱜ ᱠᱟᱱᱟ᱾ ᱵᱩᱞᱩᱝ ᱞᱟᱜᱟᱣ ᱠᱟᱛᱮ ᱱᱚᱝᱠᱟ ᱵᱚᱱ ᱜᱷᱟᱱᱴᱟ ᱧᱚᱜ ᱮᱫᱟ᱾ ᱢᱤᱫ ᱜᱷᱟᱹᱲᱤ ᱯᱚᱨᱮ ᱢᱤᱫᱴᱟᱝ ᱵᱤᱞᱟᱹᱛᱤ ᱵᱚᱱ ᱜᱮᱫ ᱟᱠᱟᱫᱟ, ᱚᱱᱟ ᱵᱚᱱ ᱠᱷᱟᱸᱡᱚᱭᱮᱫᱟ᱾ ᱵᱤᱞᱟᱹᱛᱤ ᱠᱷᱟᱸᱡᱚ ᱠᱟᱛᱮ ᱱᱚᱝᱠᱟ ᱵᱚᱱ ᱜᱷᱟᱱᱴᱟ ᱧᱚᱜ ᱟᱜ ᱠᱟᱱᱟ᱾ ᱛᱷᱚᱲᱟ ᱜᱟᱱ ᱥᱟᱥᱟᱝ ᱵᱚᱱ ᱞᱟᱜᱟᱣ ᱮᱫᱟ, ᱛᱷᱚᱲᱟ ᱜᱟᱱ ᱡᱤᱨᱟᱹ ᱜᱩᱸᱰᱟᱹ᱾ ᱥᱟᱥᱟᱝ ᱟᱨ ᱡᱤᱨᱟᱹ ᱮᱢ ᱠᱟᱛᱮ ᱱᱚᱝᱠᱟ ᱵᱚᱱ ᱜᱷᱟᱱᱴᱟ ᱧᱚᱜ ᱮᱫᱟ᱾ ᱡᱚᱛᱚ ᱢᱚᱥᱞᱟ ᱠᱚᱫᱚ ᱵᱚᱱ ᱠᱚᱥᱟᱣ ᱥᱟᱹᱛ ᱠᱮᱫᱟ᱾ ᱞᱚᱞᱚ ᱫᱟᱜ ᱵᱚᱱ ᱫᱩᱞᱟᱜ ᱜᱮ᱾ ᱞᱚᱞᱚ ᱫᱟᱜ ᱫᱩᱞ ᱠᱟᱛᱮ ᱱᱚᱝᱠᱟ ᱵᱚᱱ ᱜᱷᱟᱱᱴᱟ ᱧᱚᱜ ᱟᱫᱟ᱾ ᱢᱤᱫ ᱜᱷᱟᱹᱲᱤ ᱛᱷᱟᱹᱨᱤ ᱛᱮᱵᱚᱱ ᱯᱚᱴᱚᱢ ᱦᱟᱛᱟᱲ ᱠᱟᱜᱼᱟ, ᱞᱟᱹᱵᱤᱫ ᱦᱟᱛᱟᱲ ᱦᱚᱪᱚᱣᱟ ᱠᱷᱟᱹᱰᱤ ᱠᱚᱫᱚ᱾ ᱱᱤᱛᱚᱜ ᱜᱮ ᱱᱚᱣᱟ ᱥᱚᱣᱟᱵᱤᱱ ᱵᱚᱲᱤ ᱵᱚᱱ ᱮᱢ ᱠᱮᱫᱟ᱾ ᱥᱚᱣᱟᱵᱤᱱ ᱵᱚᱲᱤ ᱮᱢ ᱠᱟᱛᱮ ᱱᱚᱝᱠᱟ ᱵᱚᱱ ᱜᱷᱟᱱᱴᱟ ᱢᱮᱥᱟᱞ ᱠᱮᱫᱟ᱾ ᱫᱟᱹᱞ ᱫᱚ ᱞᱟᱹᱵᱤᱫ ᱟᱠᱟᱱ ᱛᱟᱵᱚᱱᱟ᱾ ᱱᱚᱣᱟ ᱫᱟᱹᱞ ᱫᱚ ᱱᱚᱣᱟ ᱠᱷᱟᱹᱰᱤ ᱨᱮᱵᱚᱱ ᱢᱮᱥᱟᱞ ᱞᱮᱜᱮ᱾ ᱡᱚᱛᱚ ᱫᱟᱹᱞ ᱵᱚᱱ ᱢᱮᱥᱟ ᱠᱮᱫᱟ ᱟᱨ ᱱᱚᱝᱠᱟ ᱵᱚᱱ ᱜᱷᱟᱱᱴᱟᱣᱟᱜ ᱠᱟᱱᱟ᱾ ᱠᱩᱠᱟᱨ ᱟᱹᱨᱩᱵ ᱫᱟᱜ ᱵᱚᱱ ᱫᱩᱞᱟᱜ ᱠᱟᱱᱟ᱾ ᱫᱟᱜ ᱫᱩᱞ ᱠᱟᱛᱮ ᱱᱟᱥᱮᱱᱟᱜ ᱵᱚᱱ ᱜᱷᱟᱱᱴᱟ ᱧᱚᱜ ᱮᱫᱟ ᱟᱨ ᱦᱮᱰᱮᱡ ᱦᱟᱛᱟᱲ ᱦᱚᱪᱚᱣᱟ᱾ ᱦᱮᱰᱮᱡ ᱮᱱ ᱛᱟᱵᱚᱱᱟ᱾ ᱱᱤᱛᱚᱜ ᱜᱮ ᱦᱚᱸᱜᱼᱚᱭ ᱱᱟ ᱫᱷᱚᱱᱮ ᱯᱟᱛᱟ ᱵᱚᱱ ᱜᱮᱫ ᱟᱠᱟᱫᱟ, ᱱᱚᱣᱟ ᱠᱚ ᱡᱚᱛᱚᱧ ᱮᱢᱟᱜ ᱠᱟᱱᱟ᱾ ᱫᱷᱚᱱᱮ ᱯᱟᱛᱟ ᱮᱢ ᱠᱟᱛᱮ ᱱᱚᱝᱠᱟᱧ ᱜᱷᱟᱱᱴᱟᱣᱟᱜ ᱠᱟᱱᱟ᱾ ᱱᱚᱣᱟ ᱵᱟᱹᱴᱤ ᱦᱚᱯᱚᱱ ᱨᱮᱵᱚᱱ ᱤᱪᱟᱹᱲ ᱞᱮᱜᱮ᱾ ᱧᱮᱞᱛᱮ ᱟᱹᱰᱤ ᱢᱚᱡᱽ ᱧᱮᱞᱚᱜ ᱠᱟᱱᱟ᱾ ᱨᱮᱰᱤᱭᱮᱱ ᱛᱟᱵᱚᱱᱟ ᱡᱚᱢ ᱞᱟᱹᱜᱤᱫ᱾